ᱩᱱ ᱦᱤᱞᱳᱜ ᱜᱮ ᱟᱢ ᱡᱟᱦᱟᱱᱟᱜ ᱢᱮᱢᱮᱱᱤᱧ ᱟᱲᱟᱜ ᱜᱤᱰᱤ ᱟᱠᱟᱫᱟ᱾ ᱛᱤᱥ ᱦᱤᱞᱳᱜ ᱤᱧᱤᱧ ᱵᱩᱡᱷᱟᱹᱣ ᱠᱮᱫᱟ ᱡᱮ ᱤᱧᱟᱹᱜ ᱠᱟᱛᱷᱟ ᱨᱮᱫᱚ ᱟᱢ ᱴᱷᱮᱱ ᱪᱮᱫ ᱢᱩᱞᱞᱚ ᱜᱮ ᱵᱟᱹᱱᱩᱜᱼᱟ᱾ ᱴᱟᱭᱤᱢ ᱵᱟᱝ ᱯᱟᱨᱚᱢᱚᱜ ᱞᱮᱠᱟᱧ ᱵᱩᱡᱷᱟᱹᱣ ᱞᱮᱠᱷᱟᱡ ᱜᱮᱢᱤᱧ ᱜᱟᱛᱮᱜᱼᱟ, ᱥᱮᱨᱮᱧᱤᱧ ᱟᱸᱡᱚᱢᱟ, ᱵᱷᱤᱰᱤᱭᱳᱧ ᱧᱮᱞᱟ, ᱢᱮᱱᱠᱷᱟᱱ ᱚᱠᱚᱭᱟᱜ ᱢᱚᱱᱮ ᱤᱫᱤ ᱠᱟᱛᱮ ᱦᱚᱸ ᱵᱟᱹᱧ ᱜᱟᱛᱮᱜᱼᱟ᱾ ᱛᱤᱥ ᱦᱚᱸ ᱤᱧ ᱚᱠᱚᱭ ᱨᱮᱱ ᱦᱚᱸ ᱯᱨᱤᱭᱚᱡᱚᱱ ᱵᱟᱹᱧ ᱛᱟᱦᱮᱸ ᱠᱟᱱᱟ, ᱠᱷᱟᱹᱞᱤ ᱯᱨᱚᱭᱳᱡᱚᱱ ᱥᱩᱢᱩᱝ ᱤᱧ ᱛᱟᱦᱮᱸ ᱠᱟᱱᱟ᱾ ᱮᱲᱮ ᱦᱚᱲ ᱜᱮ ᱱᱤᱛᱚᱜ ᱡᱚᱛᱚ ᱦᱚᱲ ᱴᱷᱮᱱ ᱯᱨᱤᱭᱚ ᱟᱨ ᱡᱚᱛᱚ ᱦᱚᱲ ᱠᱚ ᱫᱩᱞᱟᱹᱲ ᱠᱚᱣᱟ, ᱢᱮᱱᱠᱷᱟᱱ ᱥᱟᱹᱨᱤ ᱦᱚᱲ ᱫᱚ ᱡᱚᱛᱚ ᱦᱚᱲᱟᱜ ᱚᱯᱚᱢᱟᱱ ᱟᱨ ᱚᱵᱚᱦᱮᱞᱟ ᱜᱮᱠᱚ ᱧᱟᱢᱟ᱾ ᱵᱤᱥ ᱠᱷᱚᱱ ᱦᱚᱸ ᱡᱟᱹᱥᱛᱤ ᱵᱤᱥᱟᱠᱛᱚ ᱜᱮᱭᱟ ᱪᱮᱫ ᱵᱟᱰᱟᱭᱟᱯᱮ? ᱦᱚᱲᱟᱜ ᱚᱵᱷᱤᱱᱚᱭ᱾ ᱴᱮᱱᱥᱮᱱ ᱟᱨ ᱢᱚᱱᱮ ᱨᱮᱱᱟᱜ ᱪᱤᱱᱛᱟᱹ ᱩᱱᱠᱩᱣᱟᱜ ᱜᱮ ᱰᱷᱮᱨ ᱛᱟᱦᱮᱱᱟ, ᱚᱠᱚᱭ ᱱᱤᱡᱮᱨ ᱠᱷᱚᱱ ᱦᱚᱸ ᱰᱷᱮᱨ ᱦᱚᱲ ᱞᱟᱹᱜᱤᱫ ᱠᱚ ᱜᱩᱱᱟᱹᱱᱚᱜᱼᱟ᱾ ᱢᱤᱫᱴᱟᱝ ᱥᱚᱢᱚᱭ ᱛᱟᱦᱮᱸ ᱠᱟᱱᱟ, ᱟᱢ ᱤᱧ ᱥᱚᱸᱜᱮ ᱨᱚᱲ ᱞᱟᱹᱜᱤᱫ ᱯᱟᱜᱽᱞᱟ ᱞᱮᱠᱟᱢ ᱵᱩᱡᱷᱟᱹᱣᱮᱫ ᱛᱟᱦᱮᱸ, ᱢᱮᱱᱠᱷᱟᱱ ᱛᱮᱦᱮᱧ ᱚᱠᱛᱚ ᱜᱮ ᱟᱹᱰᱤ ᱵᱚᱫᱚᱞᱮᱱᱟ᱾ ᱟᱢᱮᱢ ᱵᱟᱹᱜᱤᱭᱟᱹᱫᱤᱧ ᱛᱮᱫᱚ ᱫᱩᱠ ᱵᱟᱹᱧ ᱵᱩᱡᱷᱟᱹᱣ ᱮᱫᱟ᱾ ᱤᱱᱟᱹᱜ ᱢᱟᱨᱟᱝ ᱰᱟᱦᱟᱨ ᱢᱤᱫ ᱥᱟᱛᱮ ᱛᱟᱲᱟᱢ ᱠᱟᱛᱮ ᱟᱢ ᱵᱟᱹᱧ ᱵᱩᱡᱷᱟᱹᱣ ᱫᱟᱲᱮᱭᱟᱜ ᱢᱮᱭᱟ, ᱱᱚᱣᱟ ᱜᱮ ᱤᱧᱟᱹᱜ ᱫᱩᱠ᱾ ᱚᱠᱚᱭ ᱵᱷᱤᱛᱨᱤ ᱨᱮ ᱚᱠᱟ ᱞᱮᱠᱟᱱ ᱦᱚᱲᱮ ᱩᱠᱩ ᱟᱠᱟᱱᱟ, ᱚᱱᱟ ᱫᱚ ᱠᱷᱟᱹᱞᱤ ᱚᱠᱛᱚ ᱜᱮᱭ ᱞᱟᱹᱭᱟ᱾ ᱫᱮᱨᱤᱭᱟᱠᱟᱱ ᱨᱮᱦᱚᱸ ᱵᱩᱡᱷᱟᱹᱣ ᱠᱮᱫᱟ, ᱥᱟᱨᱛᱷᱚ ᱵᱮᱜᱚᱨ ᱫᱩᱞᱟᱹᱲ ᱵᱟᱝ ᱦᱩᱭᱩᱜᱼᱟ, ᱟᱨ ᱥᱟᱹᱜᱟᱹᱭ ᱢᱟ ᱥᱟᱺᱜᱤᱧ ᱨᱮᱱᱟᱜ ᱠᱟᱛᱷᱟ᱾ ᱛᱚ ᱯᱷᱨᱮᱱᱰ, ᱵᱷᱤᱰᱤᱭᱳ ᱢᱚᱡᱽ ᱯᱮ ᱵᱩᱡᱷᱟᱹᱣ ᱞᱮᱠᱷᱟᱡ ᱞᱟᱭᱤᱠ ᱛᱟᱵᱚᱱ ᱯᱮ ᱟᱨ ᱥᱟᱶᱨᱮ ᱛᱟᱦᱮᱱ ᱞᱟᱹᱜᱤᱫ ᱱᱚᱣᱟ ᱪᱮᱱᱮᱞ ᱥᱟᱵᱥᱠᱨᱟᱭᱤᱵ ᱛᱟᱵᱚᱱ᱾